ᱦᱟᱭ ᱦᱮᱞᱳ ᱥᱟᱱᱟᱢ ᱤᱭᱩᱴᱩᱵᱟᱨ ᱜᱟᱛᱮ ᱠᱚ, ᱡᱟᱦᱟᱸ ᱞᱮᱠᱟ ᱨᱮ ᱵᱷᱤᱰᱤᱭᱳ ᱨᱮ ᱥᱮᱴᱮᱨᱮᱱ ᱛᱟᱵᱚᱱᱟ, ᱤᱧ ᱜᱮ ᱥᱩᱫᱤᱯ ᱟᱨ ᱥᱩᱫᱤᱯ ᱚᱯᱷᱤᱥᱤᱭᱟᱞ ᱵᱞᱚᱜ᱾ ᱜᱟᱛᱮ ᱠᱚ, ᱛᱮᱦᱮᱧ ᱫᱚ ᱟᱹᱰᱤ ᱟᱭᱢᱟ ᱫᱤᱱ ᱯᱚᱨᱮ ᱵᱞᱚᱜ ᱨᱮ ᱥᱮᱴᱮᱨᱮᱱ ᱛᱟᱵᱚᱱᱟ, ᱪᱮᱫᱟᱜ ᱥᱮ ᱢᱟᱡᱷᱠᱷᱟᱱᱮ ᱢᱟ ᱯᱨᱳᱜᱨᱟᱢ ᱛᱮᱜᱮ, ᱯᱨᱳᱜᱨᱟᱢ ᱵᱷᱤᱰᱤᱭᱳ ᱛᱮᱜᱮᱧ ᱞᱟᱸᱜᱟ ᱪᱟᱵᱟᱣ ᱟᱠᱟᱱ ᱛᱟᱦᱮᱱᱟ᱾ ᱟᱫᱚ ᱦᱚᱸᱜᱼᱚᱭ ᱱᱤᱛᱚᱜ ᱫᱚᱞᱤᱧ ᱮᱦᱚᱵ ᱠᱟᱜᱼᱟ, ᱟᱨ ᱞᱤᱧ ᱪᱟᱞᱟᱜ ᱠᱟᱱᱟ ᱛᱮᱦᱮᱧᱟᱜ ᱢᱮᱞᱟ ᱧᱮᱞ, ᱠᱤᱴᱳᱥᱨᱤ ᱢᱮᱞᱟ ᱧᱮᱞ᱾ ᱟᱫᱚ ᱫᱮᱠᱷᱤ ᱪᱮᱫ ᱞᱮᱠᱟ ᱡᱩᱢ ᱠᱟᱜ ᱠᱟᱱᱟ ᱚᱸᱰᱮᱱᱟᱜ ᱢᱮᱞᱟ᱾ ᱟᱨ ᱦᱚᱸᱜᱼᱚᱭ ᱞᱤᱧ ᱩᱰᱩᱝ ᱠᱟᱱᱟ ᱵᱟᱱᱟ ᱦᱚᱲ ᱜᱮ, ᱦᱚᱸᱜᱼᱚᱭ ᱪᱟᱞᱟᱜ ᱠᱟᱱ ᱛᱟᱹᱞᱤᱧᱟ᱾ ᱟᱨ ᱦᱚᱸᱜᱼᱚᱭ ᱰᱟᱦᱟᱨ ᱛᱟᱹᱞᱤᱧ, ᱟᱞᱮ ᱥᱮᱱᱟᱜ ᱰᱟᱦᱟᱨ ᱯᱮ ᱵᱟᱲᱟᱭ ᱜᱮᱭᱟ, ᱦᱚᱸᱜᱼᱚᱭ ᱱᱚᱝᱠᱟ ᱟᱞᱮ ᱥᱮᱱᱟᱜ ᱰᱟᱦᱟᱨ, ᱦᱚᱸᱜᱼᱚᱭ ᱮᱠᱫᱚᱢ ᱟᱹᱰᱤ ᱵᱟᱹᱲᱤᱡ, ᱦᱚᱸᱜᱼᱚᱭ ᱦᱟᱞ᱾ ᱟᱨ ᱟᱹᱞᱤᱧ ᱫᱚ ᱥᱟᱭᱠᱮᱞ ᱮᱢᱟᱱ ᱛᱮᱞᱤᱧ ᱪᱟᱞᱟᱜ ᱠᱟᱱᱟ ᱛᱚ, ᱟᱫᱚ ᱪᱟᱞᱟᱜ ᱠᱟᱱ ᱜᱮᱭᱟᱞᱤᱧ᱾ ᱜᱟᱭᱥ, ᱦᱚᱸᱜᱼᱚᱭ ᱯᱮ ᱵᱷᱤᱭᱩ ᱯᱮ ᱧᱮᱞ ᱮᱫᱟ, ᱱᱚᱛᱮᱣᱟᱜ ᱵᱷᱤᱭᱩ ᱮᱠᱫᱚᱢ ᱛᱩᱲᱤ ᱠᱚ ᱟᱹᱰᱤ ᱢᱚᱡᱽ ᱵᱟᱦᱟᱣ ᱠᱟᱱᱟ, ᱦᱚᱸᱜᱼᱚᱭ ᱠᱷᱟᱛᱟᱨᱱᱟᱠ ᱧᱮᱞᱚᱜ ᱠᱟᱱᱟ ᱜᱟᱭᱥ᱾ ᱟᱨ ᱱᱟᱹᱭ ᱥᱟᱜ ᱦᱚᱸ ᱛᱩᱲᱤ ᱦᱚᱸᱜᱼᱚᱭ ᱠᱷᱟᱛᱟᱨᱱᱟᱠ ᱧᱮᱞᱚᱜ ᱠᱟᱱᱟ ᱮᱠᱫᱚᱢ᱾ ᱦᱚᱸᱜᱼᱚᱭ ᱞᱤᱧ ᱩᱰᱩᱝ ᱠᱟᱱᱟ, ᱦᱚᱸᱜᱼᱚᱭ ᱵᱚᱱ ᱧᱮᱞᱮᱫ ᱠᱟᱱᱟ, ᱦᱚᱸᱜᱼᱚᱭ ᱟᱹᱞᱤᱧ ᱡᱩᱨᱤ ᱯᱟᱹᱨᱤ ᱜᱮ ᱥᱟᱭᱠᱮᱞ ᱨᱮ ᱢᱮᱱᱟᱜ ᱞᱤᱧᱟ᱾ ᱟᱨ ᱦᱚᱸᱜᱼᱚᱭ ᱵᱚᱱ ᱧᱮᱞᱮᱫ ᱠᱟᱱᱟ, ᱱᱤᱭᱟᱹ ᱫᱚ ᱱᱚᱜᱽᱨᱟ ᱥᱠᱩᱞ ᱠᱟᱱᱟ᱾ ᱦᱚᱸᱜᱼᱚᱭ ᱚᱠᱟ ᱱᱚᱣᱟ ᱥᱠᱩᱞ ᱨᱮᱭᱟᱜ ᱧᱩᱛᱩᱢ? ᱚᱸᱰᱮ ᱵᱚᱱ ᱧᱮᱞ ᱫᱟᱲᱮᱭᱟᱜ ᱠᱟᱱᱟ, ᱦᱟᱱᱮ ᱱᱤᱭᱟᱹ ᱫᱚ ᱱᱚᱜᱽᱨᱟ ᱥᱠᱩᱞ᱾ ᱟᱨᱦᱚᱸ ᱞᱤᱧ ᱪᱟᱞᱟᱜ ᱠᱟᱱᱟ, ᱟᱹᱞᱤᱧ ᱦᱚᱸ ᱥᱚᱨᱚᱠ ᱯᱟᱹᱨᱤ ᱞᱮᱠᱟᱞᱤᱧ ᱥᱟᱡᱟᱣ ᱠᱟᱱᱟ᱾ ᱟᱨ ᱦᱚᱸᱜᱼᱚᱭ ᱧᱮᱞ ᱛᱟᱵᱚᱱ ᱢᱮ ᱰᱟᱦᱟᱨ, ᱱᱚᱛᱮ ᱫᱚ ᱡᱟᱦᱟᱸ ᱞᱮᱠᱟ ᱠᱚ ᱰᱷᱟᱞᱟᱭ ᱠᱟᱜᱼᱟ, ᱥᱮ ᱵᱮᱥ ᱧᱚᱜ ᱜᱮ ᱵᱩᱡᱷᱟᱹᱜ ᱠᱟᱱᱟ᱾ ᱦᱟᱭ ᱜᱟᱭᱥ, ᱦᱚᱸᱜᱼᱚᱭ ᱞᱤᱧ ᱪᱟᱞᱟᱜ ᱠᱟᱱᱟ ᱱᱤᱛ ᱫᱚ ᱦᱚᱸᱜᱼᱚᱭ ᱰᱟᱦᱟᱨ ᱛᱮ᱾ ᱛᱚ ᱟᱹᱰᱤ ᱢᱚᱡᱽ ᱰᱟᱦᱟᱨ ᱨᱮᱭᱟᱜ ᱵᱷᱤᱭᱩ ᱦᱚᱸ ᱢᱚᱡᱽ ᱜᱮ ᱧᱮᱞᱚᱜ ᱠᱟᱱᱟ ᱦᱚᱸᱜᱼᱚᱭ᱾ ᱟᱨ ᱥᱟᱭᱤᱰ ᱨᱮ ᱛᱩᱲᱤ ᱵᱟᱦᱟ ᱠᱚ ᱵᱟᱦᱟᱣ ᱠᱟᱱ ᱛᱮ ᱟᱨᱦᱚᱸ ᱢᱚᱡᱽ ᱧᱮᱞᱚᱜ ᱠᱟᱱᱟ ᱱᱤᱭᱟᱹ ᱵᱷᱤᱭᱩ᱾ ᱛᱚ ᱟᱹᱰᱤ ᱢᱚᱡᱽ ᱧᱮᱞᱚᱜ ᱠᱟᱱᱟ᱾ ᱛᱚ ᱫᱮᱞᱟ ᱵᱚᱱ ᱪᱟᱞᱟᱣ ᱞᱮᱱ ᱜᱮᱵᱚᱱ ᱢᱮᱞᱟ ᱧᱮᱞ, ᱢᱮᱱᱫᱚ ᱫᱮᱨᱤ ᱧᱚᱜ ᱠᱟᱱ ᱜᱮᱭᱟᱞᱤᱧ ᱫᱮᱨᱤ ᱦᱚᱸ᱾ ᱟᱫᱚ ᱟᱹᱰᱤ ᱢᱩᱨᱩᱠ ᱞᱤᱧ ᱪᱟᱞᱟᱜ ᱠᱟᱱᱟ ᱦᱚᱸᱜᱼᱚᱭ᱾ ᱱᱤᱭᱟᱹ ᱫᱚ ᱦᱩᱭᱩᱜ ᱠᱟᱱᱟ ᱱᱚᱜᱽᱨᱟ ᱨᱮᱭᱟᱜ ᱢᱟᱴᱷ, ᱚᱠᱟ ᱫᱚ ᱱᱚᱜᱽᱨᱟ ᱦᱚᱥᱯᱤᱴᱟᱞ ᱵᱚᱱ ᱧᱮᱞ ᱠᱟᱜᱼᱟ, ᱚᱱᱟ ᱦᱚᱥᱯᱤᱴᱟᱞ ᱦᱟᱱᱮ ᱥᱟᱢᱱᱮ ᱨᱮᱵᱚᱱ ᱧᱮᱞ ᱧᱟᱢ ᱮᱫᱟ, ᱚᱱᱟ ᱱᱚᱜᱽᱨᱟ ᱟᱹᱛᱩ ᱨᱮᱭᱟᱜ ᱢᱤᱫᱴᱮᱱ ᱰᱟᱸᱜᱟ ᱠᱟᱱ ᱜᱮᱭᱟ᱾ ᱯᱷᱟᱭᱱᱟᱞ ᱜᱟᱭᱥ, ᱱᱚᱜᱼᱚᱭ ᱞᱤᱧ ᱥᱮᱴᱮᱨ ᱠᱟᱱᱟ, ᱱᱚᱜᱼᱚᱭ ᱞᱤᱧ ᱵᱚᱞᱚᱜ ᱠᱟᱱᱟ ᱦᱟᱸᱜ ᱱᱤᱛ ᱫᱚ᱾ ᱧᱮᱞ ᱫᱟᱲᱮᱭᱟᱜ ᱠᱟᱱᱟ ᱯᱮ ᱜᱟᱭᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱭᱟᱹ ᱠᱚᱫᱚ ᱜᱮᱨᱮᱡᱽ ᱠᱟᱱᱟ, ᱱᱚᱜᱼᱚᱭ ᱱᱤᱭᱟᱹ ᱠᱚᱫᱚ ᱥᱟᱭᱤᱰ ᱨᱮ᱾ ᱟᱹᱞᱤᱧ ᱫᱚ ᱦᱟᱱᱛᱮ ᱨᱮᱞᱤᱧ ᱫᱚᱦᱚ ᱦᱚᱴᱚ ᱠᱟᱫᱟ ᱥᱟᱭᱠᱮᱞ ᱫᱚ, ᱟᱨ ᱦᱚᱸᱜᱼᱚᱭ ᱞᱤᱧ ᱞᱟᱦᱟᱜ ᱠᱟᱱᱟ, ᱱᱚᱜᱼᱚᱭ ᱞᱤᱧ ᱥᱟᱢᱱᱮ ᱥᱮᱫ᱾ ᱛᱚ ᱵᱷᱤᱲ ᱫᱚ ᱠᱟᱡᱟᱠ ᱵᱷᱤᱲ ᱠᱟᱱ ᱜᱮᱭᱟ, ᱦᱚᱸᱜᱼᱚᱭ ᱵᱚᱱ ᱧᱮᱞᱮᱫ ᱠᱟᱱ ᱜᱮᱭᱟ, ᱦᱚᱲ ᱡᱮᱦᱮᱛᱩ ᱠᱚ, ᱚᱠᱚᱭ ᱫᱚᱠᱚ ᱦᱤᱡᱩᱜ ᱠᱟᱱᱟ, ᱮᱠ ᱦᱚᱲ ᱫᱚᱠᱚ ᱧᱮᱞ ᱵᱷᱟᱜᱟᱜ ᱠᱟᱱᱟ, ᱠᱚ ᱦᱤᱡᱩᱜ ᱠᱟᱱᱟ ᱧᱮᱞ ᱵᱟᱲᱟ ᱠᱟᱛᱮ, ᱟᱨ ᱟᱹᱞᱤᱧ ᱫᱚᱞᱤᱧ ᱪᱟᱞᱟᱜ ᱠᱟᱱᱟ ᱦᱚᱸᱜᱼᱚᱭ᱾ ᱛᱚ ᱡᱩᱨᱤ ᱯᱩᱨᱤ ᱦᱚᱲ ᱧᱩᱦᱩᱢ ᱧᱩᱦᱩᱢ ᱜᱮᱞᱤᱧ ᱪᱟᱞᱟᱜ ᱠᱟᱱᱟ, ᱧᱩᱦᱩᱢ ᱫᱚ ᱵᱟᱝ, ᱵᱚᱞᱮ ᱟᱹᱣᱨᱤ ᱧᱩᱦᱩᱢᱚᱜᱼᱟ, ᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱦᱚᱸᱜᱼᱚᱭ ᱠᱟᱡᱟᱠ ᱵᱷᱤᱲ ᱦᱚᱸ ᱵᱷᱤᱲ ᱠᱟᱱᱟ, ᱦᱚᱸᱜᱼᱚᱭ ᱢᱮᱱ ᱜᱮᱴ ᱠᱟᱱᱟ ᱱᱤᱭᱟᱹ ᱫᱚ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱚᱱᱟ ᱢᱮᱱ ᱜᱮᱴ ᱛᱮᱜᱮ ᱞᱤᱧ ᱵᱚᱞᱚᱜ ᱠᱟᱱᱟ᱾ ᱛᱚ ᱜᱮᱴ ᱮᱛᱚᱦᱚᱵ ᱠᱷᱚᱡ ᱜᱮ ᱱᱚᱸᱰᱮᱱᱟᱜ ᱵᱟᱡᱟᱨ ᱥᱮ ᱫᱚᱠᱟᱱ ᱠᱚᱫᱚ ᱠᱚ ᱠᱷᱩᱞᱟᱹᱣ ᱠᱟᱜᱼᱟ ᱥᱮ ᱠᱚ ᱵᱟᱹᱭᱥᱟᱹᱣ ᱵᱟᱲᱟ ᱠᱟᱜᱼᱟ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱚᱸᱰᱮᱱᱟᱜ ᱦᱟᱱᱮ ᱵᱚᱱ ᱧᱮᱞ ᱮᱫᱟ ᱤᱞᱮᱠᱴᱨᱤᱠ, ᱚᱠᱟ ᱫᱚ ᱰᱟᱭᱱᱟᱢᱟ ᱣᱟᱞᱟ ᱤᱭᱟᱹ ᱠᱟᱱᱟ, ᱱᱟᱜᱚᱨ ᱫᱚᱞᱟ ᱵᱚᱱ ᱧᱮᱞ ᱫᱟᱲᱮᱭᱟᱜ ᱠᱟᱱᱟ᱾ ᱛᱚ ᱯᱨᱚᱪᱩᱨ ᱚᱸᱰᱮ ᱦᱚᱸ ᱵᱷᱤᱲ ᱠᱟᱱᱟ ᱱᱤᱛᱚᱜ ᱫᱚ᱾ ᱛᱚ ᱦᱚᱸᱜᱼᱚ ᱱᱚᱝᱠᱟ᱾ ᱛᱚ ᱟᱹᱞᱤᱧ ᱦᱚᱸᱜᱼᱚᱭ ᱱᱤᱛᱚᱜ ᱯᱷᱟᱭᱱᱟᱞ ᱞᱤᱧ ᱦᱮᱡ ᱮᱱᱟ᱾ ᱱᱤᱭᱟᱹ ᱫᱚ ᱦᱩᱭᱩᱜ ᱠᱟᱱᱟ ᱚᱸᱰᱮᱱᱟᱜ ᱢᱚᱱᱫᱤᱨ, ᱚᱠᱟ ᱫᱚ ᱟᱹᱰᱤ ᱯᱷᱮᱢᱟᱥ ᱜᱮᱭᱟ ᱚᱸᱰᱮ ᱫᱚ᱾ ᱟᱯᱟᱛᱚᱛᱚ ᱚᱸᱰᱮ ᱜᱮᱞᱤᱧ ᱦᱮᱡ ᱠᱟᱱᱟ᱾ ᱛᱚ ᱜᱚᱴᱟ ᱞᱤᱧ ᱧᱮᱞ ᱵᱟᱲᱟᱭᱮᱫᱟ ᱱᱚᱝᱠᱟ ᱛᱮ᱾ ᱱᱚᱜᱼᱚᱭ ᱵᱚᱱ ᱧᱮᱞᱮᱫ ᱠᱟᱱᱟ ᱜᱚᱴᱟ, ᱱᱤᱭᱟᱹ ᱫᱚ ᱠᱚᱠᱤᱨᱮᱥᱥᱚᱨᱤ ᱨᱮᱭᱟᱜ ᱜᱮ ᱢᱚᱱᱫᱤᱨ ᱠᱟᱱᱟ᱾ ᱛᱚ ᱟᱹᱰᱤ ᱯᱷᱮᱢᱟᱥ ᱜᱮᱭᱟ ᱟᱨ ᱱᱤᱭᱟᱹ ᱫᱚ ᱠᱟᱞᱟᱨ ᱦᱚᱸ ᱟᱹᱰᱤ ᱢᱚᱡᱽ ᱠᱚ ᱠᱟᱞᱟᱨ ᱠᱟᱜᱼᱟ᱾ ᱛᱚ ᱱᱚᱜᱼᱚᱭ ᱠᱚᱭᱚᱜ ᱵᱟᱲᱟᱭᱮᱫᱟ ᱚᱠᱟᱨᱮ ᱴᱤᱠᱟᱹ ᱠᱚᱜᱼᱟ ᱢᱮᱱᱛᱮ ᱦᱟᱸᱜ, ᱟᱫᱚ ᱚᱱᱟᱜᱮ ᱱᱚᱜᱼᱚᱭ ᱯᱚᱭᱥᱟᱭ ᱩᱰᱩᱝ ᱮᱫᱟ᱾ ᱯᱷᱟᱭᱱᱟᱞᱤ ᱴᱤᱠᱟᱹ ᱦᱩᱭᱱᱟ᱾ ᱚᱱᱟ ᱯᱚᱨ ᱤᱧ ᱦᱚᱸ ᱴᱤᱠᱟᱹᱧ ᱦᱟᱛᱟᱣ ᱠᱮᱫᱟ᱾ ᱛᱚ ᱴᱤᱠᱟᱹᱜ ᱠᱟᱛᱮ ᱪᱮᱫ ᱞᱮᱠᱟ ᱞᱤᱧ ᱧᱮᱞᱚᱜ ᱠᱟᱱᱟ ᱜᱟᱭᱮᱥ, ᱧᱮᱞ ᱯᱮ᱾ ᱱᱚᱜᱼᱚᱭ ᱴᱤᱠᱟᱹᱜ ᱵᱟᱲᱟ ᱠᱟᱛᱮ ᱱᱚᱜᱼᱚᱭ ᱞᱤᱧ ᱪᱟᱞᱟᱜ ᱠᱟᱱᱟ᱾ ᱟᱨ ᱱᱚᱸᱰᱮ ᱫᱚ ᱨᱚᱲ ᱵᱟᱝ ᱡᱩᱛᱩᱜ ᱛᱮ, ᱡᱮᱦᱮᱛᱩ ᱥᱮᱨᱮᱧ ᱠᱚ ᱟᱲᱟᱜ ᱠᱟᱜ ᱛᱮ, ᱥᱮᱨᱚᱠᱚᱢ ᱵᱟᱹᱞᱤᱧ ᱨᱚᱲ ᱞᱮᱫᱟ, ᱡᱮᱦᱮᱛᱩ ᱠᱚᱯᱤᱨᱟᱭᱤᱴ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱜᱼᱚᱭ ᱤᱧᱟᱹᱜ ᱞᱳᱠᱮᱥᱚᱱ ᱦᱚᱸ ᱱᱚᱝᱠᱟ ᱧᱮᱞᱚᱜ ᱠᱟᱱᱟ, ᱱᱚᱜᱼᱚᱭ ᱵᱟᱡᱟᱨ ᱛᱟᱞᱟ ᱠᱚᱨᱮ ᱥᱮ ᱱᱚᱝᱠᱟ ᱢᱚᱱᱫᱤᱨ ᱠᱚ ᱟᱹᱰᱤ ᱢᱚᱡᱽ ᱠᱚ ᱠᱟᱞᱟᱨ ᱠᱟᱜ ᱛᱮ ᱟᱹᱰᱤ ᱢᱚᱡᱽ ᱧᱮᱞᱚᱜ ᱠᱟᱱᱟ ᱱᱚᱸᱰᱮᱱᱟᱜ ᱢᱚᱱᱫᱤᱨ ᱦᱚᱸ᱾ ᱛᱚ ᱟᱹᱞᱤᱧ ᱦᱚᱸ ᱵᱮᱥ ᱜᱮᱞᱤᱧ ᱟᱹᱪᱩᱨ ᱵᱟᱲᱟ ᱠᱮᱫᱟᱞᱤᱧ, ᱧᱮᱞ ᱵᱟᱲᱟ ᱠᱮᱫᱟᱞᱤᱧ ᱱᱤᱭᱟᱹ ᱢᱚᱱᱫᱤᱨ ᱠᱚ, ᱜᱟᱛᱮᱭᱟᱜ ᱠᱚ, ᱜᱤᱫᱽᱨᱟᱹ ᱜᱟᱛᱮ ᱠᱚ᱾ ᱛᱚ ᱯᱷᱟᱭᱱᱟᱞᱤ ᱱᱚᱜᱼᱚᱭ ᱵᱷᱤᱛᱨᱤ ᱞᱤᱧ ᱵᱚᱞᱚᱭᱮᱱᱟ, ᱚᱠᱟ ᱫᱚ ᱢᱮᱱ ᱵᱟᱡᱟᱨ ᱥᱮ ᱢᱮᱱ ᱫᱚᱠᱟᱱ ᱠᱚ, ᱚᱱᱛᱮ ᱞᱤᱧ ᱵᱚᱞᱚᱭᱮᱱᱟ᱾ ᱦᱚᱸᱜᱼᱚ ᱱᱚᱝᱠᱟ ᱵᱷᱤᱲ, ᱛᱚ ᱯᱨᱚᱪᱩᱨ ᱫᱚᱠᱟᱱ ᱦᱚᱸᱜᱼᱚ ᱱᱚᱝᱠᱟ ᱠᱚ ᱵᱟᱹᱭᱥᱟᱹᱣ ᱠᱟᱜᱼᱟ, ᱟᱹᱰᱤ ᱢᱚᱡᱽ ᱱᱟᱱᱟ ᱦᱩᱱᱟᱹᱨᱟᱜ ᱡᱤᱱᱤᱥ ᱦᱚᱸ ᱢᱮᱱᱟᱜ ᱜᱮᱭᱟ᱾ ᱛᱚ ᱦᱚᱸᱜᱼᱚᱭ 15 ᱴᱟᱠᱟ ᱨᱮᱭᱟᱜ ᱥᱮᱞ ᱵᱚᱱ ᱧᱮᱞ ᱫᱟᱲᱮᱭᱟᱜ ᱠᱟᱱᱟ ᱦᱚᱸᱜᱼᱚ ᱱᱚᱝᱠᱟ᱾ ᱜᱟᱭᱮᱥ, ᱟᱹᱰᱤ ᱯᱷᱟᱭᱱᱟᱞᱤ ᱱᱚᱸᱰᱮ ᱫᱚ ᱯᱷᱚᱪᱠᱟ ᱫᱚᱠᱟᱱ ᱞᱤᱧ ᱦᱮᱡ ᱮᱱᱟ, ᱯᱷᱚᱪᱠᱟ ᱞᱤᱧ ᱡᱚᱢᱟ ᱢᱮᱱᱛᱮ᱾ ᱦᱚᱸᱜᱼᱚᱭ ᱦᱟᱱᱮ ᱮᱦᱚᱵ ᱠᱟᱱ ᱛᱟᱹᱞᱤᱧᱟ ᱯᱷᱚᱪᱠᱟ ᱡᱚᱢ, ᱦᱟᱱᱮ ᱥᱚᱨᱴ ᱠᱞᱤᱯ ᱤᱧ ᱦᱟᱛᱟᱣ ᱠᱟᱜ ᱜᱟᱭᱮᱥ, ᱚᱱᱠᱟ ᱯᱷᱚᱪᱠᱟ ᱡᱚᱢ ᱦᱩᱭᱩᱜ ᱠᱟᱱᱟ᱾ ᱛᱚ ᱟᱹᱰᱤ ᱢᱚᱡᱽ ᱯᱷᱚᱪᱠᱟ ᱧᱮᱞᱚᱜ ᱠᱟᱱᱛᱮ ᱟᱹᱰᱤ ᱪᱚᱢᱠᱟᱣ ᱠᱟᱱᱟ, ᱯᱷᱚᱪᱠᱟ ᱡᱚᱢ ᱩᱛᱟᱹᱨ ᱠᱟᱜᱼᱟ ᱞᱤᱧ᱾ ᱱᱤᱛ ᱫᱚᱞᱤᱧ ᱦᱮᱡ ᱮᱱᱟ ᱱᱚᱛᱮ, ᱱᱚᱛᱮᱱᱟᱜ ᱛᱷᱚᱲᱟ ᱧᱮᱞ ᱵᱟᱲᱟᱭ ᱫᱟᱞᱤᱧ, ᱛᱤᱱᱟᱹᱜ ᱠᱚ ᱫᱚᱠᱟᱱ ᱠᱚᱞᱤᱧ ᱩᱭᱩᱝ ᱵᱟᱲᱟᱭᱮᱫᱟ᱾ ᱚᱸᱰᱮ ᱞᱤᱧ ᱦᱮᱡ ᱠᱟᱱᱟ᱾ ᱚᱸᱰᱮ ᱫᱚ ᱵᱚᱞᱮ ᱢᱤᱫᱴᱮᱱ ᱡᱟᱦᱟᱱᱟᱜ ᱞᱤᱧ ᱦᱟᱛᱟᱣᱟ, ᱚᱱᱟ ᱤᱭᱟᱹᱛᱮ ᱱᱚᱸᱰᱮ ᱞᱤᱧ ᱩᱭᱩᱝ ᱵᱟᱲᱟ ᱠᱮᱫ ᱜᱮᱭᱟ᱾ ᱚᱸᱰᱮ ᱦᱚᱸᱞᱤᱧ ᱯᱟᱜᱽᱨᱟ ᱠᱚᱞᱤᱧ ᱧᱮᱞ ᱮᱫᱟ, ᱟᱹᱰᱤ ᱵᱮᱥ ᱵᱮᱥ ᱢᱮᱱᱟᱜᱼᱟ, ᱢᱮᱱᱠᱷᱟᱱ ᱵᱟᱹᱞᱤᱧ ᱦᱟᱛᱟᱣ ᱞᱮᱫᱟ ᱱᱚᱸᱰᱮ ᱫᱚ᱾ ᱛᱚᱞᱤᱧ ᱩᱰᱩᱝ ᱮᱱᱟ ᱚᱸᱰᱮ ᱠᱷᱚᱡ ᱦᱚᱸ᱾ ᱦᱚᱸ, ᱚᱱᱠᱟ ᱵᱷᱤᱲ, ᱠᱟᱡᱟᱠ ᱠᱟᱡᱟᱠ ᱵᱷᱤᱲ, ᱠᱟᱡᱟᱠ ᱵᱷᱤᱲ ᱱᱚᱸᱰᱮᱱᱟᱜ ᱢᱮᱞᱟ᱾ ᱯᱨᱚᱪᱚᱱᱰᱚ ᱵᱷᱤᱲ ᱜᱟᱭᱤᱥ᱾ ᱟᱨ ᱱᱚᱜᱼᱚ ᱱᱚᱸᱰᱮ ᱫᱚ ᱟᱹᱰᱤ ᱢᱚᱡᱽ ᱡᱟᱦᱟᱸᱭ ᱠᱚ ᱚᱲᱟᱜ ᱨᱮᱭᱟᱜ ᱵᱚᱱ ᱢᱮᱱᱫᱟ ᱫᱚᱨᱡᱟ ᱠᱚᱨᱮ ᱱᱚᱜᱼᱚ ᱱᱤᱭᱟᱹ ᱵᱟᱦᱟ ᱵᱚᱱ ᱴᱟᱸᱜᱟᱣᱟ, ᱟᱹᱰᱤ ᱢᱚᱡᱽ ᱧᱮᱞᱚᱜ ᱠᱟᱱᱟ ᱱᱤᱭᱟᱹ ᱴᱟᱸᱜᱟᱣ᱾ ᱟᱫᱚ ᱵᱟᱹᱞᱤᱧ ᱦᱟᱛᱟᱣ ᱞᱮᱫᱟ, ᱧᱮᱞ ᱜᱮ ᱧᱮᱞ ᱢᱚᱡᱽ ᱧᱮᱞ ᱠᱮᱫ ᱛᱤᱧ ᱛᱩᱞᱟᱹᱣ ᱛᱚᱨᱟ ᱠᱮᱫᱟ ᱱᱤᱭᱟᱹ ᱦᱚᱸ ᱠᱞᱤᱯ ᱞᱮᱠᱟᱜᱮ᱾ ᱛᱚ ᱦᱚᱸᱜᱼᱚᱭ ᱟᱨᱦᱚᱸ ᱱᱚᱛᱮ ᱞᱤᱧ ᱦᱮᱡ ᱮᱱᱟ᱾ ᱯᱨᱟᱭ ᱢᱤᱱᱤᱢᱟᱢ ᱱᱚᱸᱰᱮ ᱵᱟᱨ ᱯᱮ ᱯᱟᱠ ᱞᱤᱧ ᱟᱹᱪᱩᱨ ᱠᱟᱱᱟ᱾ ᱟᱨ ᱚᱱᱟ ᱯᱚᱨ ᱫᱚᱠᱟᱱ ᱮᱢᱟᱱ ᱠᱚᱨᱮ ᱞᱤᱧ ᱪᱟᱞᱟᱣ ᱠᱟᱱᱟ ᱟᱨᱦᱚᱸ ᱜᱷᱩᱜᱽᱱᱤ ᱠᱚ ᱡᱚᱢ᱾ ᱪᱚᱞᱚ ᱱᱚᱛᱮ ᱫᱚ ᱚᱱᱟ ᱵᱟᱡᱟᱨ ᱥᱮᱫ ᱜᱮᱞᱤᱧ ᱪᱟᱞᱟᱜ ᱠᱟᱱᱟ᱾ ᱯᱷᱟᱭᱱᱟᱞ ᱢᱮᱱ ᱵᱟᱡᱟᱨ ᱠᱷᱚᱱ ᱞᱤᱧ ᱩᱰᱩᱠ ᱮᱱᱟ᱾ ᱱᱤᱛᱚᱜ ᱫᱚ ᱵᱟᱨᱦᱮ ᱨᱮ ᱚᱠᱟ ᱫᱚ ᱠᱷᱳᱭ ᱢᱩᱲᱤ ᱠᱚ ᱟᱹᱠᱷᱨᱤᱧ ᱮᱫᱟ, ᱱᱚᱛᱮ ᱞᱤᱧ ᱦᱮᱡ ᱠᱟᱱᱟ᱾ ᱱᱚᱜᱼᱚᱭ ᱛᱚ ᱵᱮᱞᱩᱱ ᱠᱚᱠᱚ ᱟᱹᱠᱷᱨᱤᱧ ᱠᱟᱫᱟ, ᱱᱚᱛᱮ ᱫᱚ ᱟᱹᱜᱩ ᱠᱟᱜᱼᱟ᱾ ᱱᱚᱜᱼᱚᱭ ᱢᱮᱱᱠᱷᱟᱱ ᱟᱹᱰᱤ ᱢᱚᱡᱽ ᱧᱮᱞᱚᱜ ᱠᱟᱱᱟ ᱦᱟᱱᱮ᱾ ᱢᱤᱫ ᱯᱟᱠ ᱚᱞᱨᱮᱰᱤ ᱟᱹᱪᱩᱨ ᱦᱩᱭ ᱠᱟᱱ ᱛᱟᱹᱞᱤᱧᱟ ᱟᱨ ᱢᱤᱫ ᱯᱟᱠ ᱞᱤᱧ ᱟᱹᱪᱩᱨᱚᱜ ᱠᱟᱱᱟ ᱱᱚᱜᱼᱚᱭ᱾ ᱯᱨᱚᱪᱚᱱᱰᱚ ᱦᱚᱲ, ᱯᱨᱚᱪᱚᱱᱰᱚ ᱦᱚᱲ᱾ ᱚᱱᱟ ᱫᱤᱱ ᱵᱮᱞᱟ ᱨᱮᱜᱮ ᱠᱟᱡᱟᱠ ᱦᱚᱲ ᱠᱚ, ᱧᱩᱦᱩᱢ ᱞᱮᱱ ᱠᱷᱟᱡ ᱜᱮ ᱦᱚᱲ ᱵᱟᱠᱚ ᱛᱟᱦᱮᱱᱟ᱾ ᱱᱚᱸᱰᱮ ᱫᱚ ᱦᱚᱸᱜᱼᱚᱭ ᱞᱤᱧ ᱦᱮᱡ ᱮᱱᱟ, ᱱᱚᱸᱰᱮ ᱫᱚᱞᱤᱧ ᱦᱮᱡ ᱮᱱᱟ ᱯᱷᱟᱭᱱᱟᱞᱤ ᱜᱷᱩᱜᱽᱱᱤ ᱡᱚᱢ᱾ ᱱᱚᱸᱰᱮ ᱫᱚ ᱜᱷᱩᱜᱽᱱᱤ ᱡᱚᱢ ᱞᱤᱧ ᱦᱮᱡ ᱠᱟᱱᱟ, ᱦᱟᱱᱮ ᱞᱤᱧ ᱚᱰᱟᱨ ᱠᱟᱜᱼᱟ ᱠᱚ ᱟᱹᱜᱩᱭᱮᱫᱟ᱾ ᱯᱷᱟᱭᱱᱟᱞᱤ ᱜᱷᱩᱜᱽᱱᱤ ᱥᱮᱴᱮᱨᱮᱱ ᱛᱟᱹᱞᱤᱧᱟ ᱦᱚᱸᱜᱼᱚᱭ ᱵᱟᱱᱟ ᱦᱚᱲᱟᱜ ᱜᱮ᱾ ᱛᱚ ᱱᱤᱭᱟᱹ ᱜᱷᱩᱜᱽᱱᱤ ᱨᱮ ᱟᱭᱢᱟ ᱠᱤᱪᱷᱩ ᱵᱩᱞᱩᱝ ᱦᱚᱸ ᱠᱚᱢ ᱜᱮᱭᱟ, ᱛᱟᱨᱯᱚᱨᱮ ᱢᱟᱹᱨᱤᱪ ᱦᱚᱸ ᱵᱟᱹᱱᱩᱜᱼᱟ᱾ ᱛᱚ ᱡᱚᱛᱚ ᱫᱤᱠ ᱜᱮ ᱯᱨᱚᱵᱞᱮᱢ ᱛᱟᱦᱮᱸ ᱠᱟᱱᱟ᱾ ᱦᱚᱸᱜᱼᱚᱭ ᱟᱫᱚ ᱤᱱᱠᱟ ᱛᱮᱜᱮ ᱞᱤᱧ ᱡᱚᱢ ᱠᱮᱫᱟ᱾ ᱟᱨ ᱱᱚᱸᱰᱮ ᱫᱚ ᱢᱤᱫᱴᱮᱱ ᱟᱞᱮ ᱨᱮᱱ ᱱᱟᱱᱱᱤ ᱥᱮ ᱪᱷᱳᱴᱳ ᱥᱮ ᱢᱤᱫᱴᱮᱱ ᱵᱟᱹᱵᱩ ᱢᱮᱱᱟᱭ ᱛᱟᱞᱮᱭᱟ, ᱩᱱᱤ ᱞᱟᱹᱜᱤᱫ ᱜᱮ ᱜᱟᱛᱮ ᱟᱹᱞᱤᱧ ᱤᱫᱤ ᱞᱟᱹᱜᱤᱫ᱾ ᱟᱫᱚᱞᱤᱧ ᱵᱟᱪᱷᱟᱣ ᱮᱫᱟ ᱦᱚᱸᱜᱼᱚᱭ ᱱᱩᱠᱤᱱ ᱵᱟᱨᱭᱟ ᱞᱤᱧ ᱠᱩᱥᱤᱭᱟᱠᱚ ᱠᱟᱱᱟ᱾ ᱛᱚ ᱚᱱᱟ ᱠᱤᱱ ᱜᱮ ᱦᱟᱸᱜ ᱫᱮᱠᱷᱤ ᱱᱤᱛᱚᱜ ᱛᱤᱱᱟᱹᱜ ᱛᱮ ᱮᱢᱟᱞᱤᱧ ᱠᱟᱱᱟ ᱥᱮ ᱵᱟᱭ ᱮᱢᱟᱞᱤᱧ ᱠᱟᱱᱟ ᱦᱟᱸᱜ᱾ ᱯᱷᱟᱭᱱᱟᱞ ᱤᱧ ᱦᱮᱡ ᱮᱱᱟ ᱱᱚᱰᱮ ᱮᱜᱽᱨᱳᱞ ᱫᱚᱠᱟᱱ, ᱚᱠᱟ ᱫᱚ ᱮᱜᱽᱨᱳᱞ ᱫᱚᱠᱟᱱ ᱥᱮ ᱪᱟᱣᱢᱤᱱ ᱫᱚᱠᱟᱱ ᱥᱮ ᱚᱱᱟ ᱥᱟᱭᱤᱰ ᱨᱮ ᱦᱚᱸᱜᱼᱚ ᱱᱤᱭᱟᱹ ᱫᱚᱠᱟᱱ ᱦᱚᱸ ᱢᱮᱱᱟᱜᱼᱟ ᱥᱟᱢᱱᱮ ᱨᱮᱜᱮ᱾ ᱟᱨ ᱱᱚᱰᱮ ᱦᱚᱸ ᱞᱤᱧ ᱦᱟᱛᱟᱣ ᱮᱫᱟ ᱚᱱᱟ ᱪᱟ ᱪᱷᱟᱹᱠᱱᱤᱭᱟᱜ ᱞᱤᱧ ᱵᱟᱪᱷᱟᱣ ᱵᱟᱲᱟᱭᱮᱫᱟ, ᱡᱩᱫᱤᱭᱳ ᱯᱟᱥᱮᱡ ᱞᱤᱧ ᱠᱩᱥᱤᱜ ᱠᱷᱟᱡ ᱫᱚᱨᱠᱟᱨ ᱟᱹᱞᱤᱧᱟ ᱢᱤᱫᱴᱮᱱ᱾ ᱦᱟᱹᱥᱩ ᱮᱢᱟᱱ ᱠᱚᱦᱚᱸ ᱞᱤᱧ ᱧᱮᱞ ᱞᱮᱜᱟ ᱠᱮᱫ ᱜᱮᱭᱟ᱾ ᱛᱚ ᱦᱚᱸᱜᱼᱚᱭ ᱞᱤᱧ ᱩᱭᱩᱝ ᱟᱹᱰᱤ ᱜᱷᱟᱹᱲᱤᱡ ᱵᱟᱪᱷᱟᱣ ᱵᱟᱪᱷᱟᱣ ᱛᱮ, ᱵᱟᱪᱷᱟᱣ ᱵᱟᱪᱷᱟᱣ ᱛᱮ ᱦᱚᱸᱜᱼᱚᱭ ᱵᱟᱭ ᱧᱟᱢᱮᱫ ᱠᱟᱱᱛᱮ ᱱᱤᱭᱟᱹ ᱠᱚ ᱧᱮᱞ ᱵᱟᱲᱟᱭ ᱫᱟᱞᱤᱧ᱾ ᱯᱷᱟᱭᱱᱟᱞᱤ ᱪᱟᱣᱢᱤᱱ ᱫᱚᱠᱟᱱ ᱞᱤᱧ ᱵᱚᱞᱚᱭᱮᱱ ᱜᱮᱭᱟ᱾ ᱦᱚᱸᱜᱼᱚᱭ ᱪᱟᱣᱢᱤᱱ ᱫᱚᱠᱟᱱ᱾ ᱟᱨ ᱱᱚᱰᱮᱱᱟᱜ ᱪᱟᱣᱢᱤᱱ ᱦᱚᱸ ᱚᱱᱠᱟ ᱟᱹᱰᱤ ᱥᱩᱱᱩᱢ ᱥᱩᱱᱩᱢ ᱵᱷᱟᱵᱽ ᱧᱮᱞᱚᱜ ᱠᱟᱱᱟ ᱵᱚᱱ ᱧᱮᱞ ᱮᱫᱟ᱾ ᱟᱨ ᱱᱚᱰᱮ ᱟᱹᱰᱤ ᱠᱟᱡᱟᱠ ᱵᱷᱤᱲ ᱦᱚᱸ ᱵᱷᱤᱲ᱾ ᱟᱹᱞᱤᱧ ᱫᱚ ᱞᱟᱦᱟ ᱥᱮᱫ ᱞᱤᱧ ᱫᱩᱲᱩᱵ ᱠᱟᱱᱟ᱾ ᱦᱚᱸᱜᱼᱚᱭ ᱧᱮᱞ ᱫᱟᱲᱮᱭᱟᱜ ᱠᱟᱡᱟᱠ ᱦᱚᱲ ᱠᱚ ᱦᱤᱡᱩᱜ ᱠᱟᱱᱟ᱾ ᱦᱚᱸᱜᱼᱚᱭ ᱵᱟᱨ ᱯᱞᱮᱴ ᱚᱞᱨᱮᱰᱤ ᱦᱮᱡ ᱮᱱᱟ᱾ ᱱᱚᱰᱮ ᱢᱤᱫᱴᱮᱱ ᱵᱟᱫᱟᱢ ᱯᱮᱠᱮᱴ ᱞᱤᱧ ᱦᱟᱛᱟᱣ ᱠᱮᱫᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱯᱷᱟᱭᱱᱟᱞ ᱱᱚᱰᱮ ᱟᱨᱦᱚᱸ ᱱᱟᱜᱚᱨᱫᱚᱞᱟ ᱥᱮᱫ ᱜᱮᱞᱤᱧ ᱦᱮᱡ ᱮᱱᱟ᱾ ᱱᱚᱰᱮ ᱫᱚ ᱦᱟᱸᱜ ᱢᱩᱪᱟᱹᱫ ᱦᱚᱸ ᱞᱤᱧ ᱩᱰᱩᱝᱚᱜ ᱞᱟᱹᱜᱤᱫ ᱚᱱᱛᱮ ᱞᱤᱧ ᱦᱮᱡ ᱠᱟᱱᱟ᱾ ᱟᱨ ᱢᱩᱪᱟᱹᱫ ᱵᱟᱨ ᱞᱤᱧ ᱧᱮᱞ ᱦᱚᱴᱚ ᱠᱟᱜ ᱠᱟᱱᱟ, ᱡᱩᱫᱤᱭᱳ ᱯᱟᱥᱮᱡ ᱤᱧ ᱢᱟ ᱵᱟᱹᱧ ᱫᱮᱡᱚᱜ, ᱤᱧ ᱵᱚᱛᱚᱨᱚᱜ ᱛᱮ, ᱟᱫᱚ ᱱᱚᱛᱮᱧ ᱟᱹᱜᱩ ᱠᱟᱫᱮᱭᱟ, ᱩᱱᱤ ᱜᱮ ᱯᱟᱥᱮᱡ ᱫᱮᱡᱚᱜ ᱠᱷᱟᱱ, ᱚᱱᱟᱛᱮ ᱱᱚᱛᱮ ᱞᱤᱧ ᱦᱮᱡ ᱠᱟᱱᱟ᱾ ᱛᱚ ᱦᱚᱸᱜᱼᱚ ᱱᱚᱰᱮ ᱢᱩᱪᱟᱹᱫ ᱨᱮ ᱚᱱᱟ ᱫᱚᱠᱟᱱ, ᱵᱚᱞᱮ ᱵᱟᱨᱦᱮ ᱩᱰᱩᱝᱚᱜ ᱞᱟᱦᱟ ᱨᱮ ᱱᱚᱜᱼᱚ ᱱᱤᱭᱟᱹ ᱫᱚᱠᱟᱱ ᱞᱤᱧ ᱦᱟᱛᱟᱣ ᱠᱮᱫᱟ, ᱚᱠᱟ ᱫᱚ ᱢᱟᱠᱷᱟ ᱢᱩᱲᱤ ᱥᱮ ᱪᱟᱱᱟᱪᱩᱨ ᱠᱚ ᱢᱮᱛᱟᱜ ᱠᱟᱱᱟ ᱱᱚᱰᱮ ᱜᱮ᱾ ᱦᱳᱭ, ᱱᱚᱰᱮ ᱜᱮ ᱟᱹᱞᱤᱧᱟᱜ ᱩᱰᱩᱝᱚᱜ ᱰᱟᱦᱟᱨ ᱫᱚ ᱦᱟᱱᱮ ᱵᱚᱱ ᱧᱮᱞ ᱮᱫᱟ, ᱚᱱᱛᱮ ᱨᱮ ᱢᱮᱱᱟᱜᱼᱟ ᱦᱟᱱᱮ, ᱦᱮᱸ᱾ ᱩᱰᱩᱝ ᱱᱟᱞᱤᱧ᱾ ᱯᱷᱟᱭᱱᱟᱞ ᱜᱟᱭᱤᱥ, ᱦᱚᱸᱜᱼᱚᱭ ᱞᱤᱧ ᱩᱰᱩᱝ ᱱᱟ ᱱᱤᱛᱚᱜ ᱫᱚ ᱢᱮᱞᱟ ᱠᱷᱚᱡ, ᱦᱚᱸᱜᱼᱚᱭ ᱞᱤᱧ ᱩᱰᱩᱝᱚᱜ ᱠᱟᱱᱟ᱾ ᱱᱤᱛᱚᱜ ᱫᱚ ᱚᱲᱟᱜ ᱥᱮᱫ ᱞᱤᱧ ᱪᱟᱞᱟᱜ ᱠᱟᱱᱟ᱾ ᱦᱚᱸᱜᱼᱚᱭ ᱟᱹᱰᱤ ᱧᱩᱛ ᱦᱚᱸ ᱧᱩᱛ ᱮᱱᱟ, ᱦᱚᱸᱜᱼᱚ ᱱᱚᱝᱠᱟ ᱧᱩᱛ, ᱰᱟᱦᱟᱨ ᱵᱟᱝ ᱧᱮᱞ ᱧᱟᱢᱚᱜ ᱠᱟᱱᱟ᱾ ᱢᱟᱭᱟ᱾ ᱯᱷᱟᱭᱱᱟᱞ ᱜᱟᱭᱤᱥ, ᱦᱚᱸᱜᱼᱚᱭ ᱞᱤᱧ ᱩᱰᱩᱝ ᱱᱟ ᱱᱤᱛᱚᱜ ᱫᱚ ᱢᱮᱞᱟ ᱠᱷᱚᱡ, ᱦᱚᱸᱜᱼᱚᱭ ᱞᱤᱧ ᱩᱰᱩᱝᱚᱜ ᱠᱟᱱᱟ᱾ ᱱᱤᱛᱚᱜ ᱫᱚ ᱚᱲᱟᱜ ᱥᱮᱫ ᱞᱤᱧ ᱪᱟᱞᱟᱜ ᱠᱟᱱᱟ᱾ ᱦᱚᱸᱜᱼᱚᱭ ᱟᱹᱰᱤ ᱧᱩᱛ᱾ ᱯᱷᱟᱭᱱᱟᱞ ᱜᱟᱭᱤᱥ, ᱦᱚᱸᱜᱼᱚᱭ ᱞᱤᱧ ᱥᱮᱴᱮᱨ ᱮᱱᱟ, ᱚᱲᱟᱜ ᱞᱤᱧ ᱦᱮᱡ ᱮᱱᱟ᱾ ᱟᱹᱰᱤ ᱠᱟᱡᱟᱠ ᱞᱤᱧ ᱧᱮᱞ ᱠᱮᱫ ᱢᱮᱞᱟ ᱟᱨ ᱦᱮᱡ ᱦᱮᱡ ᱛᱮ ᱧᱚᱜ ᱠᱟᱱ ᱧᱤᱫᱟᱹᱭᱮᱱᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱵᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱵᱚᱱ, ᱜᱩᱰ ᱱᱟᱭᱤᱴ ᱛᱮᱦᱮᱧ ᱫᱚ᱾ ᱟᱨ ᱠᱟᱹᱴᱤᱡ ᱜᱮᱭᱟ ᱱᱤᱭᱟᱹ ᱠᱷᱚᱡ ᱫᱚ᱾